ᱮ ᱵᱤᱴᱤ, ᱮ ᱵᱤᱴᱤ, ᱟᱸᱡᱚᱢ ᱢᱮᱥᱮ᱾ ᱪᱮᱫ? ᱚᱠᱟᱛᱮᱢ ᱪᱟᱞᱟᱜ ᱠᱟᱱᱟ? ᱫᱟᱬᱟᱱᱤᱧ ᱪᱟᱞᱟᱜ ᱠᱟᱱᱟ᱾ ᱫᱟᱬᱟᱱ? ᱦᱳᱭ᱾ ᱟᱨ ᱠᱩᱲᱤ ᱜᱤᱫᱽᱨᱟᱹ ᱦᱩᱭ ᱠᱟᱛᱮ ᱱᱮᱛᱟᱨ ᱢᱟ ᱡᱮ ᱮᱴᱠᱮᱴᱚᱬᱮ, ᱚᱠᱟ ᱠᱚᱨᱮ ᱚᱠᱚᱭ ᱠᱚᱠᱚ ᱧᱟᱢ ᱢᱮᱭᱟ, ᱛᱤᱱᱟᱹᱜ ᱮᱴᱠᱮᱴᱚᱬᱮ ᱞᱟᱹᱭ ᱢᱮᱥᱮ᱾ ᱟᱞᱚᱢ ᱤᱧ ᱫᱚ ᱫᱚᱢᱮ ᱫᱟᱬᱟᱱ ᱥᱟᱱᱟᱧ ᱠᱟᱱᱟ᱾ ᱟᱢᱟᱜ ᱠᱟᱛᱷᱟ ᱜᱮ ᱵᱟᱢ ᱟᱸᱡᱚᱢ ᱛᱤᱧ ᱫᱚ ᱢᱟᱥᱮ᱾ ᱦᱟᱨᱟ ᱛᱚᱨᱟ ᱠᱩᱲᱤ ᱜᱤᱫᱽᱨᱟᱹ ᱱᱚᱝᱠᱟᱢ ᱫᱟᱬᱟᱱ ᱠᱷᱟᱱ ᱦᱩᱭᱩᱜᱼᱟ? ᱤᱧ ᱫᱚ ᱵᱟᱹᱧ ᱪᱤᱠᱟᱹᱜ ᱫᱚ, ᱤᱧ ᱫᱚᱧ ᱪᱟᱞᱟᱜ ᱠᱟᱱᱟ᱾ ᱴᱷᱤᱠ ᱜᱮᱭᱟ ᱛᱚᱵᱮ᱾ ᱯᱮ ᱦᱤᱡᱩᱜᱼᱟ ᱥᱮ ᱵᱟᱝᱟ, ᱤᱧ ᱫᱚ ᱪᱤᱱᱛᱟ ᱜᱤᱧ ᱵᱩᱡᱷᱟᱹᱣ ᱪᱟᱵᱟ ᱠᱮᱜᱼᱟ᱾ ᱳ ᱱᱳ! ᱫᱩᱲᱩᱵ ᱟᱠᱟᱱᱟ ᱵᱟᱝ? ᱫᱩᱲᱩᱵ ᱟᱠᱟᱱ ᱵᱟ ᱪᱮᱛᱟᱹᱧ᱾ ᱟᱢ ᱩᱱᱟᱹᱜ ᱜᱷᱟᱹᱲᱤᱡ ᱯᱚᱨᱮᱢ ᱦᱤᱡᱩᱜ ᱠᱟᱱᱟ, ᱢᱟᱥᱮ ᱧᱮᱞ ᱢᱮ ᱟᱢ ᱜᱮ᱾ ᱟᱫᱚ ᱤᱧ ᱟᱭᱳ ᱵᱟᱭ ᱟᱲᱟᱜ ᱤᱧ ᱠᱟᱱ ᱛᱟᱦᱮᱱ, ᱢᱮᱛᱟᱹᱧ ᱠᱟᱱᱟ ᱟᱞᱚᱢ ᱪᱟᱞᱟᱜᱼᱟ᱾ ᱟᱨ ᱛᱟ ᱢᱟᱱᱮ ᱟᱢ ᱫᱚ ᱪᱮᱫ ᱟᱢ ᱟᱭᱳᱢ ᱞᱟᱹᱭ ᱦᱚᱴᱚ ᱟᱠᱟᱫᱮᱭᱟ ᱤᱧ ᱫᱚ ᱧᱟᱯᱟᱢ ᱤᱧ ᱪᱟᱞᱟᱜ ᱠᱟᱱᱟ ᱢᱮᱱᱛᱮ? ᱚᱱᱟ ᱠᱟᱛᱷᱟ ᱫᱚ ᱵᱟᱝᱟ, ᱤᱧ ᱫᱚ ᱫᱟᱬᱟᱱ ᱢᱮᱱᱛᱮᱧ ᱩᱰᱩᱠᱚᱜ ᱠᱟᱱ ᱛᱟᱦᱮᱱ ᱫᱚ᱾ ᱚ ᱦᱚᱸ, ᱫᱟᱬᱟᱱ ᱢᱮᱱᱛᱮᱢ ᱩᱰᱩᱠᱚᱜ ᱠᱟᱱᱟ ᱵᱟ? ᱦᱳᱭ, ᱟᱫᱚ ᱫᱟᱬᱟᱱ ᱵᱟᱭ ᱦᱮᱡ ᱦᱚᱪᱚᱣᱟᱹᱧ ᱠᱟᱱ ᱛᱟᱦᱮᱱ᱾ ᱟᱪᱪᱷᱟ, ᱞᱟᱹᱭ ᱢᱮᱥᱮ, ᱟᱢ ᱟᱭᱳ ᱫᱚ ᱪᱮᱫ ᱥᱟᱨᱟ ᱫᱤᱱ ᱜᱮ ᱚᱲᱟᱜ ᱵᱷᱤᱛᱨᱤ ᱨᱮ ᱪᱟᱹᱵᱤ ᱠᱩᱞᱩᱯ ᱵᱟᱭ ᱠᱟᱢ ᱠᱟᱱᱟᱭ ᱛᱮ? ᱚᱱᱠᱟ ᱫᱚ ᱵᱟᱝᱟ, ᱫᱤᱱ ᱥᱟᱨᱟᱭ ᱜᱟᱭᱤᱰᱤᱧᱟ᱾ ᱚ, ᱫᱤᱱ ᱥᱟᱨᱟᱭ ᱜᱟᱭᱤᱰ ᱢᱮᱭᱟ ᱵᱟᱝ? ᱦᱳᱭ᱾ ᱚᱦᱚ, ᱚᱱᱟ ᱠᱷᱟᱹᱛᱤᱨ ᱜᱮ ᱟᱢ ᱫᱚ ᱡᱟᱦᱟᱸ ᱛᱤᱥᱚᱜ ᱜᱮ ᱱᱚᱜᱼᱚ ᱱᱚᱝᱠᱟ ᱧᱟᱯᱟᱢᱚᱜ ᱠᱚᱧ ᱦᱚᱦᱚᱣᱟᱢᱟ, ᱴᱷᱤᱠ ᱴᱟᱭᱤᱢ ᱨᱮᱜᱮ ᱵᱟᱢ ᱥᱮᱴᱮᱨ ᱫᱟᱲᱮᱭᱟᱜᱼᱟ᱾ ᱦᱳᱭ, ᱢᱟ ᱞᱟᱹᱭ ᱢᱮ ᱪᱮᱫ ᱠᱟᱛᱷᱟ? ᱢᱟᱱᱮ ᱱᱚᱰᱮ ᱪᱮᱫᱟᱜ ᱤᱧ ᱦᱚᱦᱚ ᱟᱠᱟᱫ ᱢᱮᱭᱟ ᱚᱱᱟ ᱠᱟᱛᱷᱟ ᱵᱟᱝ? ᱦᱳᱭ᱾ ᱢᱟᱱᱮ ᱠᱟᱛᱷᱟ ᱫᱚ ᱦᱩᱭᱩᱜ ᱠᱟᱱᱟ, ᱤᱧ ᱜᱟᱯᱟ ᱢᱮᱭᱟᱝ ᱠᱷᱟᱱ ᱜᱮ ᱠᱚᱞᱮᱡᱽ ᱛᱤᱧ ᱪᱟᱞᱟᱜᱼᱟ᱾ ᱦᱟᱱᱮ ᱵᱷᱩᱵᱮᱱᱥᱚᱨ ᱵᱟᱡᱟᱨ ᱨᱮᱠᱚ ᱮᱰᱢᱤᱥᱚᱱ ᱟᱠᱟᱫᱤᱧᱟ᱾ ᱵᱟᱡᱟᱨ ᱨᱮ? ᱦᱳᱭ, ᱵᱟᱡᱟᱨ ᱨᱮᱠᱚ ᱮᱰᱢᱤᱥᱚᱱ ᱟᱠᱟᱫᱤᱧᱟ᱾ ᱟᱪᱪᱷᱟ, ᱵᱟᱡᱟᱨ ᱫᱚ ᱪᱮᱫ ᱠᱚ ᱢᱮᱱᱟᱜ ᱛᱮ? ᱭᱟ, ᱪᱮᱫ ᱠᱚ ᱢᱮᱱᱟᱜᱼᱟ ᱵᱟᱡᱟᱨ ᱨᱮ? ᱪᱮᱫ ᱢᱮᱱᱟᱜᱼᱟ ᱵᱟᱢ ᱵᱟᱰᱟᱭᱟ? ᱟᱢ ᱢᱟ ᱟᱹᱛᱩ ᱫᱤᱥᱚᱢ ᱨᱮᱜᱮ ᱠᱩᱸᱭ ᱨᱚᱴᱮ ᱠᱟᱛᱷᱟ, ᱥᱟᱞᱟ ᱟᱹᱛᱩ ᱫᱤᱥᱚᱢ ᱨᱮᱢ ᱛᱟᱦᱮᱱᱟ, ᱵᱟᱡᱟᱨ ᱠᱟᱛᱷᱟ ᱪᱮᱫ ᱮᱢ ᱵᱟᱰᱟᱭᱟ ᱢᱟᱥᱮ? ᱵᱟᱡᱟᱨ ᱨᱮᱫᱚ ᱫᱚᱠᱟᱱ ᱠᱚ ᱢᱮᱱᱟᱜ ᱟᱠᱟᱜᱼᱟ᱾ ᱫᱚᱠᱟᱱ ᱠᱚ ᱢᱮᱱᱟᱜᱼᱟ, ᱢᱟᱨᱟᱝ ᱢᱟᱨᱟᱝ ᱵᱤᱞᱰᱤᱝ ᱠᱚᱴᱷᱟ ᱠᱚ ᱢᱮᱱᱟᱜᱼᱟ᱾ ᱚᱸᱰᱮ ᱫᱚ ᱥᱤᱠᱠᱷᱤᱛᱟᱱ ᱦᱚᱲ ᱠᱚᱠᱚ ᱛᱟᱦᱮᱱᱟ ᱵᱟᱡᱟᱨ ᱨᱮᱫᱚ, ᱵᱩᱡᱷᱟᱹᱣ? ᱚ ᱦᱚᱸ, ᱦᱚᱲ ᱠᱚ ᱛᱟᱦᱮᱱᱟ ᱵᱟ? ᱦᱳᱭ᱾ ᱤᱧ ᱫᱩᱧ ᱢᱮᱱᱟ ᱯᱟᱪᱷᱮ ᱮᱠᱷᱮᱱ ᱚᱲᱟᱜ ᱠᱚᱜᱮ ᱛᱟᱦᱮᱱᱟ᱾ ᱮᱠᱷᱮᱱ ᱚᱲᱟᱜ ᱫᱚ ᱵᱟᱝᱟ᱾ ᱟᱫᱚ ᱤᱧ ᱜᱟᱯᱟ ᱢᱮᱭᱟᱝ ᱤᱧ ᱨᱩᱣᱟᱹᱲ ᱞᱟᱹᱜᱤᱫ᱾ ᱟᱢ ᱡᱩᱫᱤ ᱵᱟᱹᱧ ᱞᱟᱹᱭ ᱦᱚᱴᱚ ᱟᱢᱟ, ᱮᱱᱠᱷᱟᱱ ᱢᱟ ᱠᱟᱛᱷᱟ ᱴᱟ ᱠᱷᱟᱨᱟᱯᱚᱜᱼᱟ ᱥᱮ᱾ ᱤᱧ ᱦᱚᱸ ᱤᱫᱤ ᱛᱚᱨᱟᱧ ᱢᱮᱥᱮ, ᱠᱷᱟᱹᱞᱤ ᱫᱤᱱ ᱜᱮ ᱚᱲᱟᱜ ᱨᱮ ᱢᱮᱨᱚᱢ ᱠᱚ ᱜᱩᱯᱤ ᱦᱚᱪᱚᱧ ᱠᱟᱱᱟ᱾ ᱟᱢ ᱦᱚᱸᱢ ᱪᱟᱞᱟᱜᱼᱟ ᱠᱚᱞᱮᱡᱽ? ᱦᱳᱭ᱾ ᱟᱢ ᱫᱚ ᱟᱞᱚᱣᱟ ᱛᱟᱢᱟ᱾ ᱚᱸᱰᱮ ᱪᱟᱞᱟᱣ ᱠᱟᱛᱮ ᱟᱢ ᱫᱚ ᱪᱮᱫ ᱮᱢ ᱪᱤᱠᱟᱹᱭᱟ ᱢᱟᱥᱮ? ᱚᱸᱰᱮ ᱪᱟᱞᱟᱣ ᱠᱟᱛᱮ ᱞᱟᱝ ᱫᱩᱞᱟᱹᱲ ᱫᱩᱯᱞᱟᱹᱲᱟ᱾ ᱮᱭᱟ, ᱚᱱᱟ ᱫᱚ ᱫᱩᱞᱟᱹᱲ ᱫᱩᱯᱞᱟᱹᱲ ᱨᱮᱱᱟᱜ ᱡᱟᱭᱜᱟ ᱫᱚ ᱵᱟᱝ ᱠᱟᱱᱟ, ᱚᱸᱰᱮ ᱫᱚ ᱚᱞᱚᱜ ᱨᱮᱱᱟᱜ ᱡᱟᱭᱜᱟ ᱠᱟᱱᱟ᱾ ᱦᱳᱭ, ᱟᱫᱚ ᱤᱧ ᱦᱚᱸᱧ ᱚᱞᱚᱜᱼᱟ᱾ ᱮᱭᱟ, ᱟᱢ ᱢᱟ ᱛᱤᱥ ᱨᱮᱦᱚᱸ ᱚᱞᱚᱜ ᱜᱮ ᱵᱟᱹᱧ ᱧᱮᱞ ᱟᱠᱟᱫ ᱢᱮᱭᱟ᱾ ᱟᱢ ᱫᱚ ᱚᱸᱰᱮ ᱫᱚ ᱰᱟᱭᱨᱮᱠᱴ ᱠᱚᱞᱮᱡᱽ ᱨᱮᱫᱚ ᱪᱮᱫ ᱮᱢ ᱚᱞᱚᱜᱼᱟ ᱢᱟᱥᱮ? ᱮᱱ ᱨᱮᱦᱚᱸ ᱚᱱᱟ ᱤᱭᱟᱹ ᱰᱚᱸᱴ ᱠᱚᱧ ᱥᱟᱵ ᱵᱟᱲᱟᱭᱟ᱾ ᱭᱟ, ᱰᱚᱸᱴ ᱠᱚᱫᱚ ᱚᱸᱰᱮ ᱫᱚ ᱵᱟᱭ ᱜᱟᱱᱚᱜᱼᱟ, ᱟᱢ ᱫᱚ ᱵᱟᱢ ᱥᱟᱵ ᱫᱟᱲᱮᱭᱟᱜᱼᱟ, ᱵᱩᱡᱷᱟᱹᱣ ᱥᱮ᱾ ᱟᱢ ᱫᱚ ᱟᱹᱛᱩ ᱫᱤᱥᱚᱢ ᱨᱮᱢ ᱦᱟᱨᱟ ᱟᱠᱟᱱᱟ, ᱚᱞᱚᱜ ᱯᱟᱲᱦᱟᱣ ᱵᱟᱢ ᱵᱟᱲᱟᱭᱟ, ᱤᱧ ᱫᱚ ᱥᱟᱨᱟᱫᱤᱱ ᱚᱱᱮ ᱥᱠᱩᱞ ᱠᱚᱠᱚ ᱵᱷᱮᱡᱟᱧ ᱛᱟᱦᱮᱱ᱾ ᱟᱞᱮ ᱫᱚ ᱤᱧ ᱵᱟᱵᱟ ᱛᱟᱠᱚ ᱢᱟᱲᱟᱝ ᱠᱷᱚᱱ ᱦᱚᱸ ᱚᱞᱚᱜ ᱥᱤᱠᱷᱛᱟᱱ ᱦᱚᱲ ᱠᱟᱱᱟ ᱠᱚ᱾ ᱚᱱᱟ ᱠᱷᱟᱹᱛᱤᱨ ᱤᱧ ᱫᱚ ᱚᱞ ᱯᱟᱲᱦᱟᱣ ᱦᱚᱪᱚ ᱠᱤᱫᱤᱧᱟ ᱠᱚ, ᱱᱤᱛᱚᱜ ᱫᱚ ᱵᱟᱡᱟᱨ ᱨᱮᱠᱚ ᱵᱷᱮᱡᱟᱧ ᱠᱟᱱᱟ, ᱵᱩᱡᱷᱟᱹᱣ ᱠᱮᱜ ᱟᱢ ᱥᱮ? ᱦᱳᱭ᱾ ᱟᱨ ᱟᱸᱡᱚᱢ ᱢᱮ, ᱱᱮᱛᱟᱨ ᱫᱚ ᱱᱟᱦᱟᱜ ᱤᱧ ᱫᱚ ᱢᱤᱫ ᱥᱮᱨᱢᱟ ᱨᱮ ᱢᱤᱫ ᱫᱷᱟᱣ ᱤᱧ ᱦᱤᱡᱩᱜᱼᱟ᱾ ᱟᱨ ᱚᱱᱟ ᱠᱷᱟᱹᱛᱤᱨᱤᱧ ᱢᱮᱱᱮᱫ ᱛᱟᱦᱮᱱ, ᱟᱢ ᱪᱮᱫ ᱤᱧᱤᱡ ᱠᱟᱛᱮᱢ ᱛᱟᱦᱮᱱᱟ ᱛᱚ ᱱᱟᱦᱟᱜ? ᱦᱚᱸ, ᱤᱧ ᱢᱟ ᱤᱧᱤᱡ ᱠᱟᱛᱮ ᱜᱤᱧ ᱛᱟᱦᱮᱱᱟ᱾ ᱭᱟ, ᱟᱢᱤᱡ ᱠᱟᱛᱮᱱ ᱫᱚ ᱵᱟᱝᱟ, ᱤᱧᱤᱡ ᱫᱩᱞᱟᱹᱲᱤᱭᱟᱹ ᱠᱟᱛᱮᱢ ᱛᱟᱦᱮᱱᱟ ᱛᱚ? ᱦᱚᱸ, ᱤᱧ ᱢᱟᱧ ᱛᱟᱦᱮᱱ ᱜᱮᱭᱟ, ᱟᱫᱚ ᱚᱠᱟ ᱥᱮᱱ ᱱᱟᱦᱟᱜ ᱤᱧ ᱪᱟᱞᱟᱜ ᱛᱮ? ᱵᱟᱝᱟ, ᱤᱧᱟᱹᱜ ᱢᱮᱱ ᱨᱮᱱᱟᱜ ᱠᱟᱨᱚᱱᱴᱟ ᱵᱟᱢ ᱵᱩᱡᱷᱟᱹᱣ ᱫᱟᱲᱮᱭᱟᱫᱟ᱾ ᱤᱧ ᱫᱩᱧ ᱢᱮᱱᱮᱜᱼᱟ, ᱱᱮᱛᱟᱨ ᱫᱚ ᱯᱷᱩᱴᱟᱹᱣ ᱵᱟᱦᱟ ᱨᱮᱫᱚ ᱟᱹᱰᱤᱜᱟᱱ ᱵᱷᱟᱶᱟᱨ ᱠᱚ ᱟᱵᱚᱜ ᱠᱟᱱᱟ᱾ ᱦᱳᱭ᱾ ᱚᱱᱟ ᱠᱷᱟᱹᱛᱤᱨᱤᱧ ᱢᱮᱱᱮᱜᱼᱟ, ᱟᱢᱟᱜ ᱚᱱᱟ ᱯᱷᱩᱴᱟᱹᱣ ᱵᱟᱦᱟ ᱥᱚ ᱥᱚᱸᱫᱷᱟᱲ ᱥᱚ ᱛᱮ ᱮᱴᱟᱜ ᱩᱨᱩ ᱵᱷᱟᱶᱟᱨ ᱠᱚ ᱵᱟᱠᱚ ᱟᱵᱚᱜᱼᱟ ᱛᱚ? ᱟᱨᱮ, ᱪᱮᱫ ᱥᱚ ᱥᱚᱸᱫᱷᱟᱲ ᱛᱮᱫ ᱠᱚᱢ ᱞᱟᱹᱭᱟ ᱢᱟᱥᱮ? ᱫᱤᱱ ᱜᱮ ᱤᱧ ᱢᱮᱨᱚᱢ ᱜᱩᱯᱤ ᱛᱮ ᱰᱷᱟᱱ ᱰᱷᱟᱱᱤᱧ ᱥᱚ ᱠᱟᱱᱟ᱾ ᱭᱟ, ᱚᱱᱟ ᱰᱷᱟᱱ ᱰᱷᱟᱱ ᱥᱚ ᱫᱚ ᱵᱟᱝ ᱜᱮ᱾ ᱟᱫᱚ? ᱢᱟᱱᱮ ᱟᱢᱟᱜ ᱱᱚᱜᱼᱚᱭ ᱡᱚ ᱡᱩᱣᱟᱹᱱ ᱯᱩᱦᱩ ᱯᱚᱦᱟᱞ ᱦᱚᱲᱢᱚ ᱯᱩᱨᱟᱹ ᱵᱟᱞᱮ ᱥᱟᱠᱟᱢ ᱞᱮᱠᱟ ᱞᱮᱜᱮᱡ ᱞᱮᱜᱮᱡ ᱵᱟᱝ ᱦᱟᱨᱟ ᱟᱠᱟᱱᱟ᱾ ᱟᱢ ᱮᱴᱟᱜ ᱠᱚᱲᱟ ᱠᱚ ᱵᱟᱠᱚ ᱱᱚᱡᱚᱨᱟᱢᱟ ᱛᱚ? ᱟᱨ ᱮᱴᱟᱜ ᱠᱚᱨᱮ ᱵᱟᱢ ᱡᱟᱶᱟᱭ ᱵᱟᱹᱜᱤᱭᱟᱹᱧᱟ ᱛᱚ? ᱵᱟᱝ ᱜᱮ᱾ ᱵᱟᱝᱟ ᱛᱚ? ᱵᱟᱝ᱾ ᱚᱱᱟ ᱠᱟᱛᱷᱟ ᱜᱮ ᱤᱧ ᱫᱩᱧ ᱠᱩᱞᱤ ᱢᱮᱭᱟ, ᱟᱢ ᱢᱟ ᱮᱴᱟᱜᱟᱜ ᱜᱮᱢ ᱵᱩᱡᱷᱟᱹᱣ ᱫᱚ᱾ ᱦᱳᱭ, ᱟᱞᱚᱢ ᱵᱩᱡᱷᱟᱹᱣ, ᱤᱧ ᱵᱩᱡᱷᱟᱹᱣ ᱠᱮᱜᱼᱟ᱾ ᱟᱨ ᱟᱢ 5 ᱥᱮᱨᱢᱟ ᱯᱚᱨᱮᱢ ᱦᱤᱡᱩᱜ ᱨᱮᱦᱚᱸ ᱤᱧ ᱫᱚ ᱟᱢᱤᱡ ᱠᱟᱛᱮ ᱜᱤᱧ ᱛᱟᱦᱮᱱᱟ᱾ ᱟᱸᱡᱚᱢ ᱢᱮ, ᱤᱧ ᱱᱟᱦᱟᱜ ᱯᱟᱱᱛᱮᱧᱟ, ᱤᱧ ᱫᱩᱧ ᱪᱟᱞᱟᱜ ᱠᱟᱱᱟ, ᱦᱮᱸ ᱥᱮ? ᱩᱱᱟᱹᱜ ᱞᱚᱜᱚᱱᱮᱢ ᱪᱟᱞᱟᱜᱼᱟ? ᱦᱳᱭ, ᱩᱱᱟᱹᱜ ᱞᱚᱜᱚᱱ ᱜᱤᱧ ᱪᱟᱞᱟᱜᱼᱟ᱾ ᱦᱳᱭ, ᱛᱚᱵᱮ ᱥᱮᱱᱚᱜ ᱢᱮ᱾ ᱨᱟᱠᱟᱵ ᱪᱟᱸᱫᱚ ᱦᱚᱸᱭ ᱦᱟᱹᱥᱩᱨ ᱮᱱᱟ, ᱦᱟᱹᱥᱩᱨ ᱠᱟᱛᱮᱱ ᱥᱤᱸᱜᱟᱹᱲ ᱦᱚᱸ ᱥᱮᱴᱮᱨ ᱮᱱᱟ᱾ ᱟᱨ ᱧᱮᱞ ᱧᱮᱞ ᱠᱟᱛᱮᱱᱮᱢ ᱪᱟᱞᱟᱜᱼᱟ, ᱪᱮᱫᱟᱜ ᱥᱮ ᱡᱩᱜᱽ ᱠᱷᱟᱨᱟᱯ ᱜᱮᱭᱟ᱾ ᱦᱳᱭ ᱛᱚᱵᱮ᱾ No, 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 no. ᱟᱢ ᱨᱚ ᱴᱷᱚᱱᱴᱤ, ᱱᱚᱰᱮ ᱫᱚ ᱪᱮᱫ ᱮᱢ ᱪᱤᱠᱟᱹᱭᱮᱫᱼᱟ? ᱱᱚᱝᱠᱟ ᱪᱮᱫ ᱮᱢ ᱜᱷᱮᱨᱟᱣ ᱠᱟᱫᱤᱧᱟ? ᱠᱷᱩᱜ ᱧᱮᱞ ᱛᱮ ᱯᱟᱞᱮ ᱴᱤᱵᱤ ᱯᱮᱥᱮᱱᱴ ᱞᱮᱠᱟᱢ ᱵᱩᱡᱷᱟᱹᱧ ᱠᱟᱱᱟ᱾ ᱴᱤᱵᱤ ᱯᱮᱥᱮᱱᱴ ᱠᱚᱫᱚ ᱵᱟᱝ ᱠᱟᱹᱱᱟᱹᱧ᱾ ᱱᱩᱭ ᱨᱚᱦᱚᱲ ᱴᱷᱚᱱᱴᱮ ᱫᱚ ᱛᱮᱦᱮᱧ ᱟᱢᱮ ᱡᱚᱢ ᱢᱮ ᱞᱟᱹᱜᱤᱫ ᱟᱭ, ᱚᱠᱟ ᱞᱮᱠᱟᱢ ᱢᱚᱱᱮ ᱠᱟᱫᱮᱭᱟ? ᱱᱚᱣᱟ ᱴᱷᱚᱲᱮᱝ ᱡᱟᱝ ᱡᱚᱢ ᱡᱚᱢ ᱛᱮ ᱛᱟᱜᱽᱲᱟ ᱪᱟᱵᱟ ᱟᱠᱟᱱᱟᱹᱧ, ᱚᱱᱟ ᱠᱷᱟᱹᱛᱤᱨ ᱛᱮᱦᱮᱧ ᱟᱢᱤᱧ ᱱᱚᱰᱮᱧ ᱜᱷᱮᱨᱟᱣ ᱠᱟᱜ ᱢᱮᱭᱟ᱾ ᱪᱮᱫ ᱴᱷᱚᱲᱮᱝ ᱡᱚᱢ ᱛᱮ ᱚᱱᱠᱟ ᱠᱮᱴᱮᱡ ᱮᱢ ᱵᱩᱡᱷᱟᱹᱣᱮᱫᱼᱟ? ᱟᱢ ᱵᱟᱰᱟᱭ ᱥᱟᱱᱟᱭᱮᱫ ᱢᱮᱭᱟ ᱪᱮᱫ ᱴᱷᱚᱲᱮᱝ ᱡᱚᱢ ᱛᱮ ᱤᱧ ᱚᱱᱠᱟ ᱠᱮᱴᱮᱡ ᱢᱮᱴᱮᱡ ᱤᱧ ᱵᱩᱡᱷᱟᱹᱣᱮᱫᱼᱟ? ᱚᱱᱟ ᱜᱮᱛᱚ ᱤᱧ ᱫᱚ ᱪᱷᱟᱹᱰᱩᱭ ᱢᱮᱨᱚᱢᱟᱜ ᱴᱷᱚᱲᱮᱝ ᱡᱚᱢ ᱛᱮ ᱱᱚᱝᱠᱟ ᱫᱟᱲᱮ ᱫᱩᱧ ᱵᱩᱡᱷᱟᱹᱣᱮᱫᱼᱟ᱾ ᱪᱷᱟᱹᱰᱩᱭ ᱢᱮᱨᱚᱢᱟᱜ ᱴᱷᱚᱲᱮᱝ ᱡᱚᱢ ᱛᱮᱢ ᱵᱩᱡᱷᱟᱹᱣᱮᱫᱼᱟ ᱚᱱᱠᱟ? ᱪᱷᱟᱹᱰᱩᱭ ᱢᱮᱨᱚᱢᱟᱜ ᱴᱷᱚᱲᱮᱝ ᱡᱚᱢ ᱛᱮ᱾ ᱟᱫᱚ ᱱᱚᱰᱮ ᱫᱚ ᱪᱮᱫ ᱚᱱᱠᱟᱢ ᱜᱟᱸᱰᱮ ᱵᱟᱲᱟᱜ ᱠᱟᱱᱟ? ᱪᱮᱫᱟᱜ ᱤᱧ ᱜᱟᱸᱰᱮᱜ ᱠᱟᱱᱟ, ᱚᱱᱟ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱟᱢᱟᱜ ᱱᱚᱣᱟ ᱡᱩᱣᱟᱹᱱ ᱦᱚᱲᱢᱚ ᱯᱷᱩᱴᱟᱹᱣ ᱵᱟᱦᱟ ᱨᱮᱱᱟᱜ ᱥᱚ ᱥᱚᱸᱫᱷᱟᱲ ᱥᱚ ᱛᱮᱜᱮ ᱱᱩᱭ ᱨᱚᱦᱚᱲ ᱴᱷᱚᱱᱴᱮ ᱵᱷᱟᱶᱟᱨ ᱫᱚᱭ ᱩᱰᱟᱹᱣ ᱦᱮᱡ ᱟᱠᱟᱱᱟᱭ ᱟᱵᱚᱜ ᱵᱟᱠᱷᱨᱟ᱾ ᱟᱫᱚ ᱱᱚᱰᱮ ᱫᱚ ᱪᱮᱫ ᱮᱢ ᱥᱟᱞᱟ ᱦᱟᱱᱛᱮ ᱵᱟᱢ ᱩᱰᱟᱹᱜ ᱠᱟᱱᱟ? ᱮᱴᱟᱜ ᱥᱮᱱ ᱩᱰᱟᱹᱣ ᱮ ᱢᱤᱛᱟᱹᱧ ᱠᱟᱱᱟᱭ᱾ ᱟᱢ ᱵᱟᱢ ᱴᱷᱤᱠᱟᱹ ᱠᱟᱫᱮᱭᱟ ᱱᱩᱭ ᱨᱚᱦᱚᱲ ᱴᱷᱚᱱᱴᱮ ᱫᱚ ᱛᱤᱱᱟᱹᱜ ᱮ ᱵᱚᱛᱚᱨᱟᱱᱟᱭ ᱢᱮᱱᱛᱮ᱾ ᱟᱹᱰᱤ ᱡᱳᱨᱤᱧ ᱰᱮᱧᱡᱚᱨᱟ ᱤᱧ ᱫᱚ᱾ ᱛᱮᱦᱮᱧ ᱫᱚ ᱟᱢᱟᱜ ᱡᱩᱣᱟᱹᱱ ᱦᱚᱲᱢᱚ ᱨᱮᱱᱟᱜ ᱱᱚᱣᱟ ᱱᱟᱥᱮᱱᱟᱜ ᱨᱟᱥᱟ ᱫᱚ ᱠᱟᱹᱴᱤᱡ ᱤᱧ ᱪᱮᱯᱮᱡ ᱧᱚᱜ ᱛᱟᱢᱟ᱾ ᱪᱟᱞᱟᱣᱮᱱ ᱜᱮᱭᱟᱢ ᱛᱚ, ᱦᱟᱯᱤᱧ ᱠᱩᱫᱟᱹᱭᱮᱫ ᱢᱮᱭᱟ, ᱛᱤᱱᱟᱹᱜ ᱥᱟᱺᱜᱤᱧᱮᱢ ᱫᱟᱹᱲᱮᱜᱼᱟ᱾ ᱱᱩᱭ ᱯᱟᱜᱽᱞᱟ ᱵᱷᱟᱶᱟᱨ, ᱨᱚᱦᱚᱲ ᱴᱷᱚᱱᱴᱮ ᱵᱷᱟᱶᱟᱨ ᱫᱚ ᱵᱟᱭ ᱵᱟᱹᱜᱤᱭᱟᱢᱟᱭ᱾ ᱠᱷᱩᱜ ᱧᱮᱞᱛᱮ ᱟᱞᱚᱢ ᱵᱷᱟᱹᱵᱤᱭᱟ ᱴᱤᱵᱤ ᱯᱮᱥᱮᱱᱴ ᱠᱟᱹᱱᱟᱹᱧ ᱢᱮᱱᱛᱮ᱾ ᱡᱩᱞᱤ, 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 ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢᱮ ᱮᱜᱮᱨᱮᱫ ᱢᱮᱭᱟ? ᱵᱟᱝᱟ᱾ ᱟᱫᱚ? ᱩᱱᱤ ᱴᱤᱵᱤ ᱯᱮᱥᱮᱱᱴ ᱵᱟᱞᱟᱭ ᱠᱩᱫᱟᱹᱣ ᱠᱟᱫᱤᱧᱟ᱾ ᱴᱤᱵᱤ ᱯᱮᱥᱮᱱᱴ ᱵᱟᱞᱟᱭ ᱠᱩᱫᱟᱹᱣ ᱠᱟᱫ ᱢᱮᱭᱟ? ᱦᱳᱭ, ᱦᱳᱭ᱾ ᱪᱮᱫᱟᱜ ᱫᱚ ᱴᱤᱵᱤ ᱵᱤᱢᱟᱨ ᱵᱚᱛᱚᱨ ᱛᱮᱢ ᱫᱟᱹᱲ ᱠᱟᱜ? ᱵᱟᱝ ᱜᱮ᱾ ᱟᱫᱚ? ᱩᱱᱤ ᱤᱧᱮ ᱞᱟᱜᱟ ᱠᱟᱫᱤᱧᱟ ᱥᱮ ᱦᱟᱱᱛᱮ ᱨᱮ ᱜᱷᱮᱨᱟᱣ ᱞᱮᱫᱤᱧ ᱛᱟᱦᱮᱱᱟ᱾ ᱩᱱᱤ ᱦᱟᱱᱛᱮ ᱨᱮ ᱜᱷᱮᱨᱟᱣ ᱞᱮᱫ ᱢᱮᱭᱟ? ᱦᱳᱭ᱾ ᱚᱠᱟ ᱨᱚᱦᱚᱲ ᱴᱷᱚᱱᱴᱮ ᱡᱚᱢ ᱛᱮ ᱫᱟᱲᱮ ᱠᱚ ᱯᱩᱨᱟᱹ ᱠᱮᱴᱮᱡ ᱪᱟᱵᱟ ᱟᱠᱟᱱᱟ᱾ ᱠᱮᱴᱮᱡ ᱪᱟᱵᱟ ᱟᱠᱟᱱᱟ? ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱤᱡᱩᱜ ᱢᱮ ᱫᱮᱞᱟ, ᱦᱤᱡᱩᱜ ᱢᱮ ᱫᱮᱞᱟ᱾ ᱦᱤᱡᱩᱜ ᱢᱮ ᱫᱮᱞᱟ, ᱦᱤᱡᱩᱜ ᱢᱮ ᱫᱮᱞᱟ᱾ ᱦᱤᱡᱩᱜ ᱢᱮ ᱫᱮᱞᱟ ᱥᱮ᱾ ᱦᱳᱭ, ᱦᱤᱡᱩᱜ ᱢᱮ᱾ ᱚᱠᱟᱛᱮ, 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 ᱚᱠᱟᱛᱮ? ᱚᱠᱟᱛᱮ, ᱚᱠᱟᱛᱮ? ᱭᱟ, ᱤᱧ ᱱᱚᱰᱮ ᱢᱤᱱᱟᱹᱧᱟ, ᱤᱧ ᱱᱚᱰᱮ ᱢᱤᱱᱟᱹᱧᱟ, ᱟᱢ ᱫᱚ ᱱᱚᱰᱮ ᱟᱨᱦᱚᱸ ᱪᱮᱫ ᱭᱟ ᱦᱮᱡ ᱠᱟᱛᱮᱢ ᱯᱩᱨᱟᱹᱢ ᱵᱷᱤᱞᱟᱱ ᱜᱚᱫᱚᱜ ᱠᱟᱱᱟ ᱟᱫᱚ᱾ ᱭᱟ, ᱵᱟᱢ ᱴᱷᱤᱠᱟᱹ ᱠᱟᱫᱤᱧᱟ ᱠᱟᱠᱲᱟ, ᱢᱤᱫ ᱫᱷᱟᱨᱮᱜ ᱢᱮ ᱫᱮ᱾ ᱤᱧ ᱚᱠᱚᱭ ᱠᱟᱹᱱᱟᱹᱧ ᱵᱮᱥ ᱴᱷᱤᱠᱮᱢ ᱵᱟᱲᱟᱭᱟ ᱛᱚ? ᱚᱠᱚᱭ ᱠᱟᱱᱟᱢ ᱭᱟ ᱟᱢ ᱫᱚ? ᱨᱚᱦᱚᱲ ᱴᱷᱚᱱᱴᱮ᱾ ᱚ ᱦᱚ, ᱨᱚᱦᱚᱲ ᱴᱷᱚᱱᱴᱮ᱾ ᱪᱷᱟᱹᱰᱩᱭ ᱢᱮᱨᱚᱢᱟᱜ ᱡᱤᱞ ᱡᱚᱢ ᱛᱮ ᱟᱨ ᱚᱱᱟ ᱴᱷᱚᱲᱮᱝ ᱡᱟᱝ ᱡᱚᱢ ᱛᱮ ᱤᱧ ᱫᱩᱧ ᱫᱟᱲᱮ ᱪᱟᱵᱟ ᱟᱠᱟᱱᱟ᱾ ᱪᱷᱟᱹᱰᱩᱭ? ᱭᱟ, ᱢᱮᱨᱚᱢ ᱦᱚᱸᱠᱚ ᱪᱷᱟᱹᱰᱩᱭᱚᱜ ᱠᱟᱱᱟ᱾ ᱪᱮᱫ ᱠᱟᱛᱷᱟᱢ ᱞᱟᱹᱭᱟᱹᱧ ᱠᱟᱱᱟ? ᱥᱟᱞᱟ ᱯᱟᱜᱽᱞᱟᱭᱤᱡ ᱞᱮᱠᱟᱢ ᱵᱚᱠᱚᱨ ᱵᱚᱠᱚᱨᱚᱜ ᱠᱟᱱᱟ, ᱞᱟᱥᱴ ᱨᱮ ᱱᱩᱭ ᱡᱷᱩᱞᱤ ᱱᱟᱜ ᱨᱮᱢ ᱚᱨ ᱛᱤᱭᱟᱹᱜ ᱵᱟᱲᱟᱭᱮ ᱠᱟᱱᱟ, ᱵᱟᱝ ᱥᱮ? ᱟᱢ ᱢᱟ ᱩᱰᱷᱟᱹ ᱫᱟᱲᱮ ᱛᱟᱢ ᱵᱟ᱾ ᱢᱤᱫ ᱫᱷᱟᱣ ᱭᱟ, ᱱᱩᱭ ᱫᱚ ᱭᱟ, ᱱᱩᱭ ᱫᱚ ᱤᱧᱤᱡ ᱠᱟᱱᱟᱭ, ᱵᱩᱡᱷᱟᱹᱣ? ᱱᱩᱭ ᱫᱚ ᱤᱧᱤᱡ ᱠᱟᱱᱟᱭ᱾ ᱟᱸᱡᱚᱢ ᱢᱮ, ᱟᱸᱡᱚᱢ ᱢᱮ ᱵᱮᱴᱟ, ᱟᱸᱡᱚᱢ ᱢᱮ᱾ ᱱᱩᱭ ᱫᱚ ᱢᱤᱫ ᱯᱷᱩᱴᱟᱹᱣ ᱵᱟᱦᱟ ᱠᱟᱱᱟᱭ᱾ ᱱᱩᱭ ᱫᱚ ᱢᱤᱫ ᱯᱷᱩᱴᱟᱹᱣ ᱵᱟᱦᱟ ᱠᱟᱱᱟᱭ᱾ ᱱᱚᱣᱟ ᱵᱟᱦᱟ ᱪᱮᱛᱟᱱ ᱨᱮᱫᱚ ᱡᱟᱦᱟᱸᱭ ᱵᱷᱟᱶᱟᱨ ᱜᱮᱠᱚ ᱟᱵ ᱫᱟᱲᱮᱭᱟᱜᱼᱟ᱾ ᱥᱟᱲ ᱵᱟᱦᱟ ᱨᱮ ᱥᱟᱸᱜᱮ ᱵᱷᱟᱶᱟᱨ᱾ ᱭᱟ, ᱥᱟᱸᱜᱮ ᱵᱷᱟᱶᱟᱨ ᱨᱮᱦᱚᱸ ᱠᱚᱢ ᱵᱷᱟᱶᱟᱨ ᱨᱮᱦᱚᱸ, ᱱᱩᱭ ᱥᱟᱞᱟᱜ ᱤᱧ ᱫᱚ ᱠᱟᱞᱚᱢ ᱠᱷᱟᱱ ᱜᱮ ᱵᱟᱯᱞᱟ ᱦᱩᱭᱩᱜ ᱛᱤᱧᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱠᱟᱞᱚᱢ? ᱟᱫᱚ ᱪᱮᱫ? ᱪᱤᱞᱤ ᱩᱱᱤ ᱫᱚ ᱯᱨᱟᱭᱵᱷᱮᱴ ᱯᱨᱚᱯᱟᱨᱴᱤ ᱠᱟᱱ ᱛᱟᱢᱟᱭ? ᱦᱮᱸ? ᱭᱟ, ᱯᱨᱟᱭᱵᱷᱮᱴ ᱫᱚ ᱵᱟᱝᱟ, ᱱᱩᱭ ᱫᱚ ᱤᱧᱤᱡ ᱜᱚᱢᱮᱴ ᱤᱭᱟᱹ ᱞᱟᱹᱜᱤᱫ ᱤᱧ ᱜᱚᱢᱮᱴ᱾ ᱟᱪᱪᱷᱟ᱾ ᱠᱟᱞᱚᱢ ᱠᱷᱟᱱ ᱜᱮ ᱤᱧᱤᱧ ᱵᱟᱯᱞᱟᱜᱼᱟ ᱱᱩᱭ ᱥᱟᱞᱟᱜ ᱫᱚ᱾ ᱵᱟᱯᱞᱟᱜ ᱟᱢ? ᱯᱟᱨᱢᱟᱱᱮᱱᱴ ᱱᱩᱭ ᱫᱚ ᱡᱤᱵᱚᱱ ᱥᱟᱨᱟ ᱤᱧᱤᱡ ᱠᱟᱛᱮ ᱛᱟᱦᱮᱱᱟ᱾ ᱟᱢ ᱞᱮᱠᱟ ᱤᱧ ᱦᱚᱧ ᱞᱟᱹᱭᱟ, ᱤᱧ ᱜᱟᱯᱟ ᱠᱷᱟᱱ ᱜᱤᱧ ᱵᱟᱯᱞᱟᱜᱼᱟ, ᱫᱮ ᱤᱢᱟᱹᱧ ᱢᱮ᱾ ᱭᱟ, ᱱᱩᱭ ᱠᱩᱞᱤᱭᱮᱢ, ᱟᱡ ᱱᱤᱡᱮ ᱠᱩᱞᱤᱭᱮᱢ ᱥᱮ ᱟᱢᱮ ᱠᱩᱥᱤᱭᱟᱢᱟ? ᱵᱟᱝᱟ, ᱟᱢᱮᱢ ᱠᱩᱥᱤᱭᱟᱢᱟ? ᱤᱧᱮ ᱠᱩᱥᱤᱭᱟᱹᱧᱟ, ᱚᱱᱟ ᱠᱷᱟᱹᱛᱤᱨ ᱤᱧ ᱥᱩᱨ ᱨᱮ ᱢᱮᱱᱟᱜ ᱟᱠᱟᱫᱮ᱾ ᱚᱱᱠᱟ ᱟᱢ ᱡᱩᱫᱤ ᱠᱩᱥᱤᱭᱟᱢ ᱠᱷᱟᱱ ᱢᱟ ᱟᱢ ᱥᱟᱞᱟᱜ ᱮ ᱛᱟᱦᱮᱸ ᱠᱚᱜᱼᱟ ᱦᱩᱱᱟᱹᱝ᱾ ᱭᱟ, ᱵᱟᱭ ᱠᱩᱥᱤᱭᱟᱹᱧ ᱠᱟᱱ ᱠᱷᱟᱹᱛᱤᱨ ᱛᱚᱧ ᱱᱚᱝᱠᱟ ᱢᱟᱧ ᱠᱩᱫᱟᱹᱣ ᱵᱟᱲᱟᱭ ᱠᱟᱱᱟ᱾ ᱟᱫᱚ ᱪᱮᱫ ᱠᱩᱫᱟᱹᱣ ᱵᱟᱲᱟ ᱞᱮᱠᱷᱟᱱ ᱫᱚ ᱟᱢᱮ ᱠᱩᱥᱤᱭᱟᱢᱟ ᱥᱮ ᱪᱮᱫ ᱮᱢ ᱢᱚᱱᱮ ᱠᱮᱜᱼᱟ? ᱛᱚᱵᱮ ᱤᱧᱟᱹᱜ ᱦᱚᱨ ᱠᱷᱚᱡ ᱵᱟᱢ ᱥᱟᱦᱟᱜᱼᱟ? ᱵᱟᱹᱧ ᱥᱟᱦᱟᱜᱼᱟ᱾ ᱵᱟᱢ ᱥᱟᱦᱟᱜ ᱜᱮᱭᱟ? ᱵᱟᱹᱧ ᱥᱟᱦᱟᱜ ᱜᱮᱭᱟ᱾ ᱥᱟᱞᱟ ᱴᱤᱵᱤ ᱯᱮᱥᱮᱱᱴ ᱠᱟᱹᱭ ᱠᱟ᱾ ᱮ, ᱴᱤᱵᱤ ᱯᱮᱥᱮᱱᱴ ᱟᱞᱚᱢ ᱢᱤᱛᱟᱹᱧᱟ, ᱴᱤᱵᱤ ᱯᱮᱥᱮᱱᱴ ᱟᱞᱚᱢ ᱢᱤᱛᱟᱹᱧᱟ᱾ ᱱᱩᱭ ᱫᱚ ᱤᱧ ᱛᱮᱦᱮᱧᱤᱧ ᱤᱫᱤᱭ ᱜᱮᱭᱟ᱾ ᱚᱠᱟᱛᱮᱢ ᱪᱟᱞᱟᱜ ᱠᱟᱱᱟ? ᱦᱤᱡᱩᱜ᱾ ᱦᱟᱯᱮ, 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 ᱤᱫᱤ ᱠᱷᱟᱱᱮᱢ ᱤᱫᱤᱧᱟ, ᱢᱮᱱᱠᱷᱟᱱ ᱢᱤᱫᱴᱤᱡ ᱠᱟᱛᱷᱟ ᱟᱸᱡᱚᱢ ᱢᱮ᱾ ᱠᱟᱛᱷᱟ? ᱦᱳᱭ, ᱟᱹᱵᱤᱱ ᱛᱟᱯᱟᱢ ᱵᱤᱱ, ᱚᱠᱚᱭ ᱵᱤᱱ ᱫᱟᱲᱮ, ᱤᱧ ᱫᱚ ᱩᱱᱤ ᱜᱤᱧ ᱦᱩᱭᱩᱜᱼᱟ᱾ ᱦᱮᱸ, ᱴᱷᱤᱠ ᱜᱮᱭᱟ, ᱪᱚᱞᱚ ᱵᱚᱱ ᱛᱟᱯᱟᱢᱟ᱾ ᱛᱟᱯᱟᱢᱟᱞᱟᱝ᱾ ᱪᱚᱞᱚ ᱞᱟᱝ ᱛᱟᱯᱟᱢ ᱞᱮᱱ ᱜᱮ, ᱪᱚᱞᱚ ᱥᱮ᱾ ᱵᱮᱥ ᱴᱷᱤᱠ ᱩᱭᱦᱟᱹᱨ ᱠᱟᱛᱮ ᱛᱟᱯᱟᱢ ᱢᱮ, ᱱᱚᱰᱮ ᱜᱤᱧ ᱯᱩᱨᱟᱹᱧ ᱪᱤᱨᱟᱹ ᱜᱚᱫ ᱠᱟᱢᱟ᱾ ᱭᱟᱢ ᱪᱤᱨᱟᱹᱧᱟᱢ ᱥᱮ ᱯᱟᱲᱟᱜ ᱪᱚᱞᱚ ᱢᱟᱲᱟᱝ ᱛᱟᱯᱟᱢ ᱢᱚᱭᱫᱟᱱ ᱛᱮ ᱪᱚᱞᱚ᱾ ᱴᱷᱤᱠ ᱜᱮᱭᱟ, ᱢᱚᱭᱫᱟᱱ ᱫᱚ ᱱᱚᱰᱮ, ᱱᱚᱰᱮ ᱜᱮ ᱢᱚᱭᱫᱟᱱ ᱫᱚ, ᱱᱚᱰᱮ ᱜᱮᱵᱚᱱ ᱛᱟᱯᱟᱢᱟ᱾ ᱱᱚᱰᱮ ᱛᱟᱯᱟᱢ ᱦᱩᱭᱩᱜᱼᱟ᱾ ᱴᱷᱤᱠ ᱜᱮᱭᱟ, ᱛᱟᱯᱟᱢ ᱦᱩᱭᱩᱜᱼᱟ, ᱪᱚᱞᱚ᱾ No, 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 no. ᱦᱤᱡᱩᱜ ᱢᱮ ᱫᱮᱞᱟ, ᱛᱟᱯᱟᱢ ᱢᱮ ᱫᱮᱞᱟ᱾ ᱦᱟᱯᱮ, ᱱᱟᱥᱮᱱᱟᱜ ᱦᱟᱯᱮᱧ ᱞᱟᱸᱜᱟ ᱧᱚᱜ ᱟᱠᱟᱱᱟ, ᱦᱟᱯᱮ᱾ ᱞᱟᱸᱜᱟᱭᱮᱱᱟᱢ? ᱦᱳᱭ, ᱞᱟᱸᱜᱟ ᱧᱚᱜ ᱟᱠᱟᱱᱟᱹᱧ᱾ ᱭᱟ, ᱟᱢ ᱢᱟ ᱨᱮᱰᱤ ᱵᱟᱲᱟ ᱛᱮᱜᱮᱢ ᱞᱟᱸᱜᱟᱭᱮᱱᱟ, ᱟᱨ ᱛᱟᱯᱟᱢᱮᱢ ᱛᱤᱱᱨᱮ ᱤᱧ ᱥᱟᱞᱟᱜ? ᱦᱳᱭ, ᱦᱳᱭ, ᱛᱟᱯᱟᱢ ᱦᱩᱭᱩᱜᱼᱟ, ᱛᱟᱯᱟᱢ ᱦᱩᱭᱩᱜᱼᱟ᱾ ᱫᱮᱞᱟ, ᱵᱮᱨᱮᱫ ᱢᱮ, ᱫᱮᱞᱟ᱾ ᱛᱟᱯᱟᱢ ᱦᱩᱭᱩᱜᱼᱟ᱾ ᱦᱤᱡᱩᱜ ᱢᱮ, ᱫᱮᱞᱟ᱾ No, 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 no. ᱞᱚᱜᱚᱱᱮᱢ ᱦᱤᱡᱩᱜᱼᱟ ᱛᱚᱵᱮ ᱛᱚ᱾ ᱦᱮᱸ? ᱯᱟᱹᱪᱷᱞᱟᱹ ᱨᱮᱜᱮ, ᱯᱟᱹᱪᱷᱞᱟᱹ ᱨᱮᱜᱮ, ᱯᱟᱹᱪᱷᱞᱟᱹ ᱨᱮᱜᱮ᱾ ᱟᱪᱪᱷᱟ, ᱟᱢ ᱞᱟᱹᱭ ᱢᱮᱥᱮ, ᱚᱠᱟᱛᱮᱢ ᱤᱫᱤᱭᱤᱧ ᱠᱟᱱᱟ? ᱭᱟ, ᱚᱠᱟᱛᱮᱧ ᱤᱫᱤᱭᱮᱫ ᱢᱮᱭᱟ, ᱚᱱᱟ ᱫᱚᱢ ᱥᱮᱴᱮᱨᱚᱜᱼᱟ, ᱛᱟᱨᱯᱚᱨᱮ ᱩᱛᱟᱹᱨᱮᱢ ᱵᱟᱲᱟᱭᱟ, ᱵᱩᱡᱷᱟᱹᱣ᱾ ᱟᱢ ᱢᱟ ᱞᱟᱹᱭ ᱢᱮᱥᱮ, ᱚᱠᱟ ᱛᱮᱞᱟᱝ ᱪᱟᱞᱟᱜ ᱠᱟᱱᱟ? ᱱᱟᱢᱟᱞ ᱠᱟᱹᱢᱤ ᱥᱮ ᱵᱷᱟᱴᱟ ᱠᱟᱹᱢᱤ ᱥᱮ ᱯᱮᱲᱟ ᱦᱤᱨᱤ ᱥᱮ ᱚᱠᱟ ᱥᱮᱱ? ᱭᱟ, ᱡᱟᱦᱟᱸ ᱛᱮᱜᱮᱧ ᱤᱫᱤ ᱠᱮᱫ ᱢᱮ, ᱟᱢ ᱫᱚ ᱤᱧ ᱥᱟᱞᱟᱜ ᱮᱢ ᱪᱟᱞᱟᱜᱼᱟ, ᱛᱚᱵᱮ ᱛᱚᱢ ᱴᱷᱤᱠᱟᱹᱭᱟ᱾ ᱪᱚᱞᱚ, ᱵᱚᱥ ᱥᱴᱮᱱᱰ ᱞᱟᱝ ᱥᱮᱴᱮᱨ ᱞᱮᱱ ᱜᱮ, ᱵᱚᱥ ᱱᱟᱜ ᱞᱟᱝ ᱯᱷᱮᱞᱚᱜᱼᱟ, ᱟᱨ ᱵᱟᱝᱠᱷᱟᱱ ᱟᱢ ᱴᱷᱤᱠᱟᱹᱭᱟᱢ ᱪᱤᱠᱟᱹᱛᱮ ᱚᱠᱟ ᱛᱮᱞᱟᱝ ᱪᱟᱞᱟᱜ ᱠᱟᱱᱟ? ᱦᱤᱡᱩᱜ ᱢᱮ ᱫᱮᱞᱟ᱾ No, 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 no. Oh, no! ᱚᱠᱟᱛᱮ, ᱚᱠᱟᱛᱮ, ᱚᱠᱟᱛᱮᱢ ᱵᱟᱹᱜᱤᱭᱟᱹᱧ ᱠᱟᱱᱟ? ᱟᱨ ᱵᱟᱹᱧ ᱵᱟᱹᱜᱤᱭᱟᱢᱟ ᱢᱟᱱᱮ? ᱵᱟᱝᱟ, ᱵᱟᱝᱟ, ᱵᱟᱹᱧ ᱵᱟᱹᱜᱤᱭᱟᱢᱟ ᱢᱟᱱᱮ? ᱟᱢ ᱤᱫᱤ ᱠᱟᱛᱮ ᱫᱚ ᱤᱧ ᱫᱚ ᱪᱮᱫ ᱤᱧ ᱪᱤᱠᱟᱹ ᱢᱮᱭᱟ ᱢᱟᱥᱮ? ᱟᱢ ᱫᱚ ᱵᱚᱥ ᱥᱴᱮᱱᱰ ᱤᱧ ᱟᱹᱜᱩ ᱦᱚᱴᱚ ᱟᱠᱟᱫ ᱢᱮᱭᱟ, ᱵᱟᱥ ᱟᱢ ᱫᱚ ᱚᱱᱟ ᱵᱚᱥ ᱥᱴᱮᱱᱰ ᱨᱮᱜᱮ ᱛᱟᱦᱮᱱ ᱢᱮ, ᱟᱨ ᱵᱟᱠᱷᱟᱱ ᱚᱠᱟ ᱥᱮᱱ ᱵᱚᱥ ᱪᱟᱞᱟᱜᱼᱟ ᱚᱱᱛᱮ ᱜᱮ ᱩᱴᱷᱟᱹᱣ ᱡᱚᱝ ᱢᱮ᱾ ᱪᱮᱫᱟᱜ, ᱚᱠᱟ ᱥᱮᱱᱤᱧ ᱪᱟᱞᱟᱜᱼᱟ? ᱪᱮᱫᱟᱜ ᱵᱟᱢ ᱪᱟᱞᱟᱜᱼᱟ? ᱪᱮᱫᱟᱜ ᱵᱟᱢ ᱪᱟᱞᱟᱜᱼᱟ? ᱢᱟᱲᱟᱝ ᱜᱮᱥᱮ ᱵᱟᱹᱧ ᱵᱟᱲᱟᱭ ᱞᱮᱫ, ᱚᱱᱟᱛᱮᱧ ᱟᱹᱜᱩ ᱞᱮᱫ ᱢᱮᱭᱟ᱾ ᱟᱢ ᱫᱚ ᱢᱤᱫᱴᱟᱝ ᱵᱟᱹᱦᱩ ᱠᱩᱲᱤ ᱠᱟᱱᱟᱢ, ᱢᱤᱫᱴᱟᱝ ᱜᱤᱫᱽᱨᱟᱹ ᱦᱚᱸᱛᱚᱢ ᱢᱮᱱᱟᱭᱟ, ᱚᱱᱟᱛᱮ ᱱᱤᱛ ᱫᱚ ᱟᱫᱚ ᱤᱧ ᱫᱚ ᱵᱟᱹᱧ ᱤᱫᱤ ᱫᱟᱲᱮᱭᱟᱢᱟ᱾ ᱵᱟᱢ ᱤᱫᱤ ᱫᱟᱲᱮᱭᱟᱹᱧᱟ? ᱢᱟᱲᱟᱝ ᱠᱷᱟᱱ ᱫᱚ ᱢᱤᱫ ᱥᱮᱨᱢᱟᱢ ᱫᱚᱦᱚ ᱠᱮᱫᱤᱧᱟ, ᱱᱤᱛᱚᱜ ᱠᱷᱟᱱ ᱫᱚ ᱵᱟᱢ ᱤᱫᱤ ᱫᱟᱲᱮᱭᱟᱹᱧᱟ, ᱪᱮᱫᱟᱜ? ᱩᱱ ᱡᱚᱠᱷᱚᱱ ᱫᱚ ᱵᱟᱹᱧ ᱵᱟᱲᱟᱭ ᱛᱟᱦᱮᱸᱫ, ᱚᱱᱟ ᱠᱷᱟᱹᱛᱤᱨ ᱟᱢ ᱫᱚᱧ ᱫᱚᱦᱚ ᱞᱮᱫ ᱢᱮᱭᱟ᱾ ᱱᱤᱛᱚᱜ ᱫᱚᱧ ᱵᱟᱲᱟᱭ ᱠᱮᱫᱟ, ᱟᱢ ᱫᱚ ᱵᱟᱹᱧ ᱤᱫᱤ ᱢᱮᱭᱟ, ᱵᱟᱹᱧ ᱤᱫᱤ ᱢᱮᱭᱟ, ᱵᱟᱹᱧ ᱤᱫᱤ ᱢᱮᱭᱟ᱾ ᱪᱮᱫᱟᱜ ᱵᱟᱢ ᱤᱫᱤᱭᱤᱧᱟ? ᱤᱧ ᱫᱚ ᱤᱫᱤᱭᱤᱧ ᱢᱮ᱾ ᱵᱟᱹᱧ ᱤᱫᱤ ᱢᱮᱭᱟ ᱢᱟᱱᱮ ᱵᱟᱹᱧ ᱤᱫᱤ ᱢᱮᱭᱟ᱾ ᱤᱫᱤᱧ ᱢᱮ ᱢᱮᱛᱟᱢ ᱠᱟᱱᱟ ᱥᱮ? ᱵᱟᱹᱧ ᱤᱫᱤ ᱢᱮᱭᱟ ᱢᱮᱛᱟᱫ ᱢᱮᱭᱟ᱾ ᱤᱧ ᱫᱚ ᱤᱫᱤᱭᱤᱧ ᱢᱮ᱾ ᱤᱧ ᱫᱚ ᱵᱟᱹᱧ ᱤᱫᱤ ᱫᱟᱲᱮᱭᱟᱢᱟ᱾ ᱤᱫᱤᱧ ᱢᱮ᱾ ᱵᱟᱹᱧ ᱤᱫᱤ ᱢᱮᱭᱟ᱾ ᱫᱟᱲᱮᱭᱟᱜ ᱠᱟᱱ ᱫᱚ᱾ ᱟᱫᱮ, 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 ᱟᱸᱡᱚᱢ ᱵᱤᱱ ᱥᱮ, ᱟᱸᱡᱚᱢ ᱵᱤᱱ ᱥᱮ ᱠᱟᱹᱴᱤᱡ᱾ ᱦᱳᱭ, ᱦᱳᱭ, ᱟᱹᱵᱤᱱ ᱞᱤᱧ ᱦᱚᱦᱚ ᱟᱹᱵᱤᱱ ᱠᱟᱱᱟ, ᱟᱸᱡᱚᱢ ᱵᱤᱱ ᱥᱮ᱾ ᱟᱢ ᱫᱟᱨᱟᱝ ᱵᱩᱡᱷᱟᱹᱣ ᱦᱚᱪᱚᱭᱮᱫ ᱢᱮ ᱱᱟᱦᱟᱜ᱾ ᱪᱮᱫ ᱪᱤᱠᱟᱹᱭᱮᱱᱟ? ᱟᱫᱚ ᱧᱮᱞᱮ ᱵᱤᱱ ᱥᱮ, ᱱᱩᱭ ᱧᱮᱞᱮ ᱵᱤᱱ, ᱢᱤᱫ ᱜᱮᱞᱮ ᱜᱤᱫᱽᱨᱟᱹ ᱮᱸᱜᱟᱛᱮ, ᱩᱱᱤ ᱟᱡ ᱡᱟᱶᱟᱭ ᱢᱮᱱᱟᱭ ᱛᱟᱭᱟ, ᱟᱨᱦᱚᱸ ᱧᱮᱞᱮ ᱵᱤᱱ ᱥᱮ, ᱤᱧ ᱥᱟᱞᱟᱜ ᱯᱟᱸᱡᱟ ᱟᱠᱟᱫᱤᱧᱟ᱾ ᱱᱚᱜᱼᱚᱭ ᱧᱮᱞᱮ ᱵᱤᱱ, ᱚᱠᱟ ᱞᱮᱠᱟᱭ ᱧᱮᱞᱚᱜ ᱠᱟᱱᱟ, ᱠᱷᱟᱹᱞᱤ ᱞᱤᱢᱵᱩᱫ ᱜᱚᱜᱚᱡ ᱜᱮ ᱥᱟᱱᱟᱧ ᱠᱟᱱᱟ ᱤᱧ᱾ ᱟᱪᱪᱷᱟ ᱫᱟᱹᱭ, ᱢᱟᱥᱮ ᱟᱹᱵᱤᱱ ᱜᱮ ᱞᱟᱹᱭ ᱵᱤᱱ, ᱱᱩᱭ ᱤᱧ ᱥᱟᱞᱟᱜ ᱢᱤᱫ ᱥᱮᱨᱢᱟ ᱦᱩᱭᱱᱟ ᱥᱚᱝᱥᱟᱨᱮᱜᱼᱟᱭ, ᱟᱨ ᱱᱤᱛᱚᱜ ᱠᱷᱟᱱ ᱫᱚ ᱚᱱᱟ ᱵᱟᱥ ᱥᱴᱮᱱᱰ ᱨᱮ ᱤᱫᱤ ᱠᱟᱛᱮ ᱫᱟᱹᱲ ᱵᱟᱹᱜᱤ ᱦᱚᱴᱚᱣᱟᱹᱧ ᱠᱟᱱᱟᱭ᱾ ᱦᱮᱸᱛᱮ ᱵᱟᱹᱵᱩ, ᱟᱢᱟᱢ ᱵᱟᱰᱟᱭ ᱜᱮᱭᱟ ᱱᱩᱭ ᱢᱟ ᱵᱟᱹᱦᱩ ᱠᱩᱲᱤ ᱠᱟᱱᱟᱭ, ᱜᱤᱫᱽᱨᱟᱹ ᱢᱮᱱᱟᱭ ᱛᱟᱭᱟ, ᱟᱡ ᱡᱟᱶᱟᱭ ᱛᱟᱭ ᱢᱮᱱᱟᱭ, ᱮᱱᱛᱮ ᱨᱮᱦᱚᱸ ᱪᱮᱫᱟᱜ ᱮᱢ ᱟᱹᱜᱩ ᱠᱮᱫᱮᱭᱟ? ᱮ ᱫᱟᱹᱭ, ᱟᱢ ᱜᱮ ᱞᱟᱹᱭ ᱢᱮᱥᱮ, ᱟᱢ ᱜᱮ ᱞᱟᱹᱭ ᱢᱮ, ᱱᱩᱭ ᱫᱚ ᱪᱤᱠᱟᱹᱧ ᱴᱷᱤᱠᱟᱹᱭᱮᱭᱟ? ᱤᱧ ᱥᱟᱞᱟᱜ ᱧᱟᱯᱟᱢᱚᱜ ᱡᱚᱠᱷᱚᱱ ᱠᱚᱢᱟ ᱱᱚᱣᱟ ᱥᱟᱠᱚᱢ ᱠᱚᱢᱟ ᱚᱡᱚᱜ ᱯᱷᱟᱨᱪᱟ ᱠᱟᱛᱮ ᱦᱤᱡᱩᱜᱼᱟ᱾ ᱩᱱᱤ ᱜᱤᱫᱽᱨᱟᱹ ᱮᱸᱜᱟᱛᱤᱡ ᱠᱟᱱ ᱠᱷᱟᱱ ᱫᱚ ᱩᱱᱤ ᱪᱤᱠᱟᱹᱧ ᱟᱹᱜᱩ ᱠᱮᱭᱟ ᱦᱩᱱᱟᱹᱝ ᱱᱩᱭ ᱫᱚ? ᱦᱮᱸᱛᱮ ᱢᱟᱹᱭ, ᱟᱢᱟᱜ ᱜᱤᱫᱽᱨᱟᱹ ᱢᱮᱱᱟᱭ ᱛᱟᱢᱟ, ᱡᱟᱶᱟᱭ ᱢᱮᱱᱟᱭ ᱛᱟᱢᱟ, ᱟᱨ ᱱᱩᱭ ᱰᱟᱺᱜᱩᱣᱟᱹ ᱠᱚᱲᱟ ᱥᱟᱞᱟᱜ ᱫᱚ ᱪᱮᱫᱟᱜ ᱮᱢ ᱡᱷᱚᱞᱮ ᱡᱷᱚᱞᱮᱜ ᱠᱟᱱᱟ ᱵᱷᱟᱞᱟ? ᱟᱫᱚ ᱩᱱ ᱡᱚᱠᱷᱚᱱ ᱱᱩᱭ ᱢᱟ ᱞᱚᱦᱚᱢᱚᱜ ᱠᱟᱱ ᱛᱟᱦᱮᱱ, ᱢᱚᱨᱚᱱᱚᱜ ᱠᱟᱱ ᱛᱟᱦᱮᱱ, ᱤᱧ ᱵᱮᱜᱚᱨ ᱵᱟᱭ ᱛᱟᱦᱮᱸ ᱫᱟᱲᱮᱭᱟᱜ ᱠᱟᱱ ᱛᱟᱦᱮᱱ᱾ ᱚᱱᱟ ᱠᱷᱟᱹᱛᱤᱨ ᱜᱮ ᱛᱚ ᱜᱤᱫᱽᱨᱟᱹ ᱠᱚ ᱡᱟᱶᱟᱭ ᱠᱚ ᱫᱟᱹᱲ ᱵᱟᱹᱜᱤ ᱦᱚᱴᱚ ᱠᱟᱛᱮ ᱢᱟ ᱱᱩᱭ ᱴᱷᱮᱱᱤᱧ ᱦᱮᱡ ᱟᱠᱟᱱ᱾ ᱢᱟ ᱟᱹᱵᱤᱱ ᱡᱟᱦᱟᱸᱭᱮᱱ ᱜᱮ, ᱤᱧ ᱫᱚ ᱵᱟᱪᱷᱟ ᱵᱟᱹᱧ ᱵᱩᱡᱷᱟᱹᱣ ᱛᱟᱹᱵᱤᱱᱟ᱾ ᱤᱧ ᱦᱚᱸ ᱵᱟᱹᱧ ᱵᱩᱡᱷᱟᱹᱣᱟ᱾ ᱤᱧ ᱫᱚᱧ ᱵᱩᱡᱷᱟᱹᱣ ᱛᱮ, ᱤᱧ ᱦᱚᱸ ᱵᱟᱹᱧ ᱵᱩᱡᱷᱟᱹᱣᱟ᱾ ᱟᱢ ᱫᱚ ᱚᱱᱟ ᱵᱚᱥ ᱛᱮ ᱡᱟᱦᱟᱸ ᱥᱮᱱ ᱜᱮ ᱪᱟᱞᱟᱜ ᱠᱟᱛᱷᱟ ᱚᱱᱛᱮ ᱪᱟᱞᱟᱜ ᱢᱮ, ᱟᱨ ᱤᱧ ᱫᱚ ᱤᱧᱟᱹᱜ ᱦᱚᱨ ᱛᱤᱧ ᱪᱟᱞᱟᱜ ᱠᱟᱱᱟ᱾ ᱤᱫᱤ ᱛᱚᱨᱟᱧ ᱢᱮ᱾ ᱚᱠᱟᱛᱮᱢ ᱵᱚᱞᱚᱱ ᱠᱟᱱᱟ? ᱦᱮᱸ, ᱚᱠᱟᱛᱮᱢ ᱵᱚᱞᱚᱱ ᱠᱟᱱᱟ? ᱟᱢ ᱫᱚ ᱤᱧᱟᱹᱜ ᱚᱲᱟᱜ ᱫᱚ ᱵᱟᱹᱧ ᱵᱚᱞᱚ ᱦᱚᱪᱚᱢᱟ, ᱵᱩᱡᱷᱟᱹᱣ ᱠᱮᱫᱟᱢ? ᱵᱟᱢ ᱵᱚᱞᱚ ᱦᱚᱪᱚᱧᱟ? ᱵᱟᱹᱧ ᱵᱚᱞᱚ ᱦᱚᱪᱚᱢᱟ᱾ ᱟᱢ ᱟᱞᱚᱢ ᱵᱚᱞᱚᱱᱟ᱾ ᱟᱢ ᱫᱚ ᱵᱟᱹᱧ ᱵᱚᱞᱚ ᱦᱚᱪᱚᱢᱟ, ᱢᱮᱛᱟᱜ ᱢᱮ, ᱤᱧᱟᱹᱜ ᱚᱲᱟᱜ ᱤᱧ ᱵᱚᱞᱚᱱᱟ, ᱟᱢ ᱫᱚ ᱵᱟᱹᱧ ᱵᱚᱞᱚ, ᱵᱟᱹᱧ ᱵᱚᱞᱚ᱾ ᱚᱪᱚᱜ ᱢᱮ, ᱤᱧ ᱵᱚᱞᱚᱱ ᱜᱮ᱾ ᱵᱟᱝᱟ᱾ ᱤᱧ ᱵᱚᱞᱚᱱ ᱜᱮ, ᱱᱚᱰᱮ ᱛᱟᱦᱮᱱ ᱜᱮ᱾ ᱚᱠᱟ ᱞᱮᱠᱟᱢ ᱵᱚᱞᱚᱱᱟ? ᱵᱟᱝᱟ, ᱵᱟᱝᱟ, ᱚᱠᱟ ᱞᱮᱠᱟ ᱤᱧᱟᱹᱜ ᱚᱲᱟᱜ ᱮᱢ ᱵᱚᱞᱚᱱᱟ, ᱧᱮᱞᱮᱫ ᱢᱮᱭᱟ ᱞᱟᱝ᱾ ᱟᱢ ᱩᱱᱟᱹᱜ ᱵᱮᱭᱢᱟᱱᱟ ᱢᱮᱱᱛᱮ ᱤᱧ ᱫᱚ ᱵᱟᱹᱧ ᱵᱟᱲᱟᱭ ᱛᱟᱦᱮᱱ᱾ ᱪᱤᱠᱟᱹᱛᱤᱧ ᱵᱮᱭᱢᱟᱱ ᱮᱱᱟ? ᱪᱤᱠᱟᱹᱛᱮ ᱟᱨᱦᱚᱸ ᱵᱟᱢ ᱴᱷᱤᱠᱟᱹᱭᱟ? ᱢᱤᱫ ᱥᱮᱨᱢᱟᱢ ᱫᱚᱦᱚ ᱠᱮᱫᱮᱭᱟ, ᱱᱤᱛᱚᱜ ᱠᱷᱟᱱ ᱫᱟᱹᱲ ᱵᱟᱹᱜᱤ ᱦᱚᱴᱚᱣᱟᱹᱧ ᱠᱟᱱᱟ, ᱟᱨᱦᱚᱸᱢ ᱞᱟᱹᱭᱟ ᱪᱤᱠᱟᱹᱛᱮ? ᱟᱢ ᱜᱮᱢ ᱵᱮᱭᱢᱟᱱᱟ, ᱵᱩᱡᱷᱟᱹᱣ ᱠᱮᱜ ᱟᱢ? ᱪᱤᱠᱟᱹᱛᱮ ᱤᱧ ᱫᱩᱧ ᱵᱮᱭᱢᱟᱱᱟ? ᱦᱮᱨᱮᱞ ᱛᱟᱢᱮᱢ ᱫᱟᱹᱲ ᱵᱟᱹᱜᱤ ᱠᱟᱫᱮᱭᱟ, ᱦᱚᱯᱚᱱ ᱦᱚᱯᱚᱱ ᱜᱤᱫᱽᱨᱟᱹᱢ ᱫᱟᱹᱲ ᱵᱟᱹᱜᱤ ᱠᱟᱫᱮᱭᱟ, ᱤᱧ ᱞᱮᱠᱟᱱ ᱰᱟᱺᱜᱩᱣᱟᱹ ᱠᱚᱲᱟ ᱨᱮ ᱟᱨᱦᱚᱸᱢ ᱥᱚᱜᱮ ᱢᱮᱥᱟ ᱟᱠᱟᱱᱟ᱾ ᱟᱢ ᱜᱮᱢ ᱵᱮᱭᱢᱟᱱᱟ᱾ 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 ᱟᱢ ᱜᱮᱢ, ᱟᱭ ᱵᱚᱭᱦᱟ, ᱵᱚᱭᱦᱟ, ᱟᱸᱡᱚᱢ ᱵᱮᱱ ᱥᱮ ᱠᱟᱹᱴᱤᱡ᱾ ᱟᱸᱡᱚᱢ ᱵᱮᱱ ᱥᱮ, ᱟᱸᱡᱚᱢ ᱵᱮᱱ, ᱟᱸᱡᱚᱢ ᱵᱮᱱ᱾ ᱧᱮᱞ ᱵᱮᱱ ᱜᱚᱝᱠᱮ, ᱱᱩᱭᱮ ᱵᱮᱭᱢᱟᱱᱟ ᱥᱮ ᱵᱟᱝᱟ? ᱵᱟᱝᱟ, ᱵᱟᱝᱟ, ᱱᱩᱭᱮ ᱵᱮᱭᱢᱟᱱᱟ ᱥᱮ ᱵᱟᱝᱟ? ᱟᱡ ᱡᱟᱶᱟᱭᱮ ᱫᱟᱹᱲ ᱵᱟᱹᱜᱤ ᱠᱟᱫᱮᱭᱟ, ᱜᱤᱫᱽᱨᱟᱹ ᱛᱟᱭ ᱦᱚᱸᱭ ᱫᱟᱹᱲ ᱵᱟᱹᱜᱤ ᱠᱟᱫᱮᱭᱟ᱾ ᱞᱟᱥᱴ ᱨᱮ ᱤᱧ ᱞᱮᱠᱟᱱ ᱰᱟᱺᱜᱩᱣᱟᱹ ᱠᱚᱲᱟ ᱨᱮ ᱦᱚᱲᱮᱫ ᱟᱠᱟᱱᱟ᱾ ᱟᱹᱵᱤᱱ ᱜᱮ ᱞᱟᱹᱭ ᱵᱮᱱ, ᱱᱩᱭᱮ ᱵᱮᱭᱢᱟᱱᱟ ᱥᱮ ᱵᱟᱝᱟ? ᱦᱚᱸ, ᱟᱹᱵᱤᱱ ᱜᱮ ᱞᱟᱹᱭ ᱵᱤᱱ, ᱱᱩᱭ ᱵᱮᱭᱢᱟᱱᱟᱭ ᱥᱮ ᱵᱟᱝᱟ? ᱱᱚᱜᱼᱚᱭ ᱦᱩᱭᱱᱟ ᱢᱤᱫ ᱥᱮᱨᱢᱟ ᱦᱩᱭᱱᱟ ᱱᱩᱭ ᱟᱡ ᱥᱟᱞᱟᱜ ᱫᱚᱦᱚ ᱟᱠᱟᱫᱤᱧᱟ, ᱟᱨ ᱱᱤᱛᱚᱜ ᱠᱷᱟᱱ ᱫᱚ ᱱᱩᱭ ᱵᱟᱹᱜᱤᱭᱟᱹᱧ ᱠᱟᱱᱟ ᱟᱨ ᱵᱮᱭᱢᱟᱱᱮ ᱫᱚᱥᱤᱧ ᱠᱟᱱᱟ᱾ ᱢᱟ ᱟᱹᱵᱤᱱ ᱜᱮ ᱞᱟᱹᱭ ᱵᱤᱱ, ᱚᱠᱚᱭ ᱵᱮᱭᱢᱟᱱ? ᱚᱠᱚᱭ ᱵᱮᱭᱢᱟᱱᱟᱭ ᱵᱟ? ᱚᱠᱚᱭ ᱵᱮᱭᱢᱟᱱᱟᱭ? ᱟᱹᱵᱤᱱᱟᱜ ᱫᱚ ᱟᱹᱰᱤ ᱢᱟᱨᱟᱝ ᱠᱨᱤᱴᱤᱠᱟᱞ ᱠᱮᱥ ᱠᱟᱱ ᱛᱟᱹᱵᱤᱱᱟ᱾ ᱟᱪᱪᱷᱟ, ᱟᱢ ᱫᱚ ᱦᱟᱸᱜ ᱛᱚᱵᱮ ᱱᱩᱭ ᱵᱟᱰᱟᱭ ᱠᱮᱫᱮᱭᱟᱢ ᱜᱤᱫᱽᱨᱟᱹ ᱮᱸᱜᱟᱛ? ᱜᱤᱫᱽᱨᱟᱹ ᱮᱸᱜᱟᱛ? ᱢᱟᱲᱟᱝ ᱫᱚ ᱵᱟᱹᱧ ᱵᱟᱰᱟᱭ ᱞᱮᱫᱮᱭᱟ᱾ ᱢᱟᱲᱟᱝ ᱫᱚ ᱦᱟᱸᱜ ᱵᱟᱢ ᱵᱟᱰᱟᱭ ᱞᱮᱫᱮᱭᱟ᱾ ᱵᱟᱹᱧ ᱵᱟᱰᱟᱭ ᱞᱮᱫᱮᱭᱟ᱾ ᱚᱱᱟ ᱠᱷᱟᱹᱛᱤᱨ ᱱᱩᱭ ᱵᱮᱭᱢᱟᱱᱮᱢ ᱫᱚᱥᱮ᱾ ᱫᱚᱥᱮ ᱠᱟᱹᱱᱟᱹᱧ᱾ ᱟᱪᱪᱷᱟ, ᱟᱢ ᱫᱚ ᱱᱩᱭ ᱥᱟᱞᱟᱜ ᱢᱤᱫ ᱥᱮᱨᱢᱟᱢ ᱛᱟᱦᱮᱸᱱ ᱠᱷᱟᱹᱛᱤᱨ ᱱᱤᱛᱚᱜ ᱩᱱᱤ ᱵᱮᱭᱢᱟᱱᱮᱢ ᱫᱚᱥᱮ ᱠᱟᱱᱟ, ᱱᱤᱛ ᱪᱮᱫᱟᱜ ᱵᱟᱭ ᱫᱚᱦᱚᱭ? ᱦᱳᱭ᱾ ᱚᱱᱟ ᱜᱮᱛᱚ? ᱚᱱᱟ ᱜᱮ᱾ ᱵᱩᱡᱷᱟᱹᱣ ᱠᱮᱜᱼᱟ ᱵᱤᱱ? ᱦᱚᱸ᱾ ᱱᱚᱣᱟ ᱫᱷᱟᱹᱨᱛᱤ ᱯᱩᱨᱤ ᱨᱮᱫᱚ ᱡᱷᱚᱛᱚ ᱦᱚᱲ ᱜᱮ ᱵᱮᱭᱢᱟᱱ᱾ ᱡᱷᱚᱛᱚ ᱦᱚᱲ ᱜᱮ ᱵᱮᱭᱢᱟᱱ? ᱟᱭᱳ ᱵᱟᱵᱟ ᱠᱤᱱ ᱵᱮᱭᱢᱟᱱᱚᱜ ᱠᱟᱱᱟ ᱡᱚᱠᱷᱚᱱ ᱜᱟᱸᱰᱟ ᱜᱟᱸᱰᱟ ᱜᱤᱫᱽᱨᱟᱹ ᱠᱤᱱ ᱡᱟᱱᱟᱢᱮᱫ ᱠᱚᱣᱟ, ᱟᱨ ᱡᱟᱱᱟᱢ ᱛᱟᱭᱚᱢ ᱩᱱᱠᱩ ᱦᱟᱨᱟ ᱵᱩᱨᱩ ᱠᱟᱛᱮ ᱚᱞ ᱯᱟᱲᱦᱟᱣ ᱵᱟᱝ ᱠᱤᱱ ᱫᱟᱲᱮᱭᱟᱠᱚ ᱠᱟᱱᱟ, ᱟᱨ ᱫᱚᱛᱚ ᱯᱮᱱᱴ ᱠᱤᱨᱤᱧ ᱦᱚᱸ ᱩᱱᱠᱤᱱ ᱵᱟᱝ ᱠᱤᱱ ᱫᱟᱲᱮᱭᱟᱜ ᱠᱟᱱᱟ᱾ ᱜᱤᱫᱽᱨᱟᱹ ᱠᱚ ᱵᱮᱭᱢᱟᱱᱚᱜ ᱠᱟᱱᱟ ᱡᱚᱠᱷᱚᱱ ᱟᱭᱳ ᱵᱟᱵᱟ ᱠᱤᱱ ᱦᱟᱲᱟᱢ ᱵᱩᱲᱦᱤᱜ ᱠᱟᱱᱟ, ᱱᱩᱠᱩ ᱜᱤᱫᱽᱨᱟᱹ ᱠᱚ ᱚᱞ ᱯᱟᱲᱦᱟᱣ ᱠᱟᱛᱮ ᱠᱚ ᱪᱟᱹᱠᱨᱤᱭᱮᱫ ᱠᱷᱟᱱ, ᱪᱟᱹᱠᱨᱤ ᱵᱤᱫᱟᱹᱞ ᱨᱮ ᱩᱱᱠᱤᱱ ᱦᱟᱲᱟᱢ ᱵᱩᱲᱦᱤ ᱵᱟᱝ ᱠᱚ ᱠᱚᱭᱚᱜ ᱟᱹᱠᱤᱱ ᱠᱟᱱᱟ᱾ ᱤᱱᱟᱹ ᱚᱠᱛᱚ ᱨᱮᱫᱚ ᱜᱤᱫᱽᱨᱟᱹ ᱠᱚ ᱵᱮᱭᱢᱟᱱᱚᱜ ᱠᱟᱱᱟ᱾ ᱫᱩᱞᱟᱹᱲ ᱜᱟᱛᱮ ᱠᱚ ᱵᱮᱭᱢᱟᱱᱚᱜ ᱠᱟᱱᱟ ᱡᱚᱠᱷᱚᱱ ᱫᱩᱞᱟᱹᱲ ᱨᱮ ᱠᱟᱛᱷᱟ ᱮᱢ ᱠᱟᱛᱮ ᱵᱟᱝ ᱠᱚ ᱫᱚᱦᱚᱭᱮᱫᱼᱟ, ᱫᱷᱳᱠᱟ ᱠᱚ ᱮᱢᱮᱫᱼᱟ᱾ ᱟᱨ ᱛᱤᱨᱤ ᱯᱩᱨᱩᱥ ᱵᱷᱤᱛᱤᱨ ᱨᱮ ᱢᱤᱫ ᱵᱟᱹᱦᱩ ᱠᱩᱲᱤ ᱩᱱ ᱡᱚᱠᱷᱟᱜ ᱮ ᱵᱮᱭᱢᱟᱱᱚᱜ ᱠᱟᱱᱟ ᱡᱚᱠᱷᱚᱱ ᱟᱡ ᱡᱟᱶᱟᱭ ᱛᱟᱦᱮᱸ ᱛᱩᱞᱩᱡ ᱮᱴᱟᱜ ᱨᱮ ᱡᱟᱶᱟᱭ ᱩᱪᱟᱹᱲᱚᱜ ᱠᱟᱱᱟ᱾ ᱟᱨ ᱚᱱᱠᱟ ᱜᱮ ᱵᱟᱹᱦᱩᱣᱟᱱ ᱠᱚᱲᱟ ᱟᱨ ᱵᱟᱝ ᱵᱟᱯᱞᱟ ᱠᱚᱲᱟ ᱩᱱ ᱡᱚᱠᱷᱟᱜ ᱮ ᱵᱮᱭᱢᱟᱱᱚᱜ ᱠᱟᱱᱟᱭ ᱡᱚᱠᱷᱚᱱ ᱟᱡᱤᱡ ᱵᱟᱹᱦᱩ ᱛᱟᱦᱮᱸ ᱛᱩᱞᱩᱡ ᱩᱱᱤ ᱦᱤᱨᱚᱢᱟᱭ ᱠᱟᱱᱟ᱾ ᱚᱱᱟ ᱠᱷᱟᱹᱛᱤᱨ ᱱᱚᱣᱟ ᱫᱩᱱᱤᱭᱟᱹ ᱨᱮ ᱵᱮᱭᱢᱟᱱ ᱫᱚ ᱡᱷᱚᱛᱚ ᱦᱚᱲ ᱜᱮ᱾ ᱚᱱᱟᱛᱮ ᱟᱹᱵᱤᱱᱟᱜ ᱱᱚᱣᱟ ᱠᱮᱥ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱟᱞᱚᱵᱤᱱ ᱠᱩᱞᱤᱧᱟ, ᱤᱧ ᱫᱚ ᱤᱧᱟᱹᱜ ᱦᱚᱨ ᱛᱮ ᱪᱟᱞᱟᱣ ᱦᱚᱪᱚᱧ ᱵᱤᱱ᱾ ᱛᱚᱵᱮ ᱥᱟᱱᱟᱢ ᱠᱚ ᱟᱯᱮ ᱜᱮ ᱞᱟᱹᱭ ᱯᱮ, ᱱᱚᱣᱟ ᱫᱩᱱᱤᱭᱟᱹ ᱨᱮ ᱵᱮᱭᱢᱟᱱ ᱫᱚ ᱚᱠᱚᱭ?